ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱱᱤᱭᱮᱛᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱵᱷᱤᱰᱤᱭᱳ ᱠᱚᱨᱮᱧ ᱞᱟᱹᱭᱟᱫ ᱯᱮ ᱛᱟᱦᱮᱱ ᱜᱮᱭᱟ ᱡᱮ ᱵᱚᱞᱮ ᱯᱩᱨᱵᱚ ᱵᱚᱨᱫᱷᱚᱢᱟᱱ ᱰᱤᱥᱴᱨᱤᱠᱴ ᱨᱮᱱᱟᱜ ᱥᱚᱠᱛᱤᱜᱚᱲ ᱛᱷᱟᱱᱟ ᱨᱮᱱᱟᱜ ᱱᱟᱹᱫᱩᱨ ᱡᱷᱟᱯᱟᱱ ᱰᱚᱞᱟ ᱟᱹᱛᱩ ᱨᱮᱱᱟᱜ ᱡᱟᱦᱟᱸ ᱜᱷᱚᱴᱚᱱᱟᱧ ᱞᱟᱹᱭᱟᱫ ᱯᱮ ᱛᱟᱦᱮᱱᱟ, ᱡᱟᱦᱟᱸ ᱫᱚ ᱱᱚᱝᱠᱟᱧ ᱞᱟᱹᱭᱟᱫ ᱯᱮ ᱛᱟᱦᱮᱱᱟ ᱡᱮ ᱵᱚᱞᱮ ᱟᱵᱚᱨᱮᱱ ᱢᱤᱫᱴᱮᱡ ᱵᱤᱴᱤ ᱜᱤᱫᱽᱨᱟᱹ ᱡᱟᱦᱟᱸ ᱧᱩᱛᱩᱢ ᱛᱟᱦᱮᱸ ᱠᱟᱱᱟ ᱯᱨᱤᱭᱟᱝᱠᱟ ᱦᱟᱸᱥᱫᱟ, ᱡᱮ ᱱᱩᱭᱟᱜ ᱢᱟᱨᱰᱟᱨ ᱦᱩᱭ ᱠᱟᱱᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱜᱼᱚ ᱱᱚᱣᱟ ᱜᱷᱚᱴᱚᱱᱟ ᱱᱤᱭᱟᱹ ᱞᱟᱦᱟ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ, ᱟᱨ ᱥᱮ ᱵᱟᱝ ᱯᱨᱚᱛᱤ ᱟᱭᱢᱟ ᱟᱭᱢᱟ ᱱᱤᱭᱩᱡᱽ ᱨᱮᱦᱚᱸ ᱵᱚᱱ ᱧᱮᱞ ᱵᱟᱲᱟ ᱞᱮᱫ ᱜᱮᱭᱟ᱾ ᱛᱚᱵᱮ ᱱᱚᱣᱟ ᱵᱟᱨᱮᱛᱮ ᱱᱟᱦᱟᱜ ᱟᱹᱰᱤ ᱟᱭᱢᱟ ᱟᱭᱢᱟ ᱡᱟᱭᱜᱟ ᱨᱮᱱ ᱦᱚᱲ ᱥᱮ ᱟᱹᱰᱤ ᱟᱭᱢᱟ ᱟᱭᱢᱟ ᱡᱟᱭᱜᱟ ᱨᱮᱱ ᱥᱟᱱᱛᱟᱲ ᱠᱚ ᱱᱟᱦᱟᱜ ᱟᱹᱰᱤ ᱟᱭᱢᱟ ᱨᱚᱠᱚᱢ ᱢᱤᱪᱷᱤᱞ, ᱟᱱᱫᱳᱞᱚᱱ ᱥᱮ ᱵᱟᱝ ᱨᱮᱞᱤ ᱵᱚᱱ ᱫᱚᱦᱚ ᱞᱮᱫᱼᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱟᱨ 10 ᱫᱤᱱ, 10-10 ᱫᱤᱱ ᱫᱷᱚᱨᱮ ᱡᱟᱦᱟᱸ ᱫᱚ ᱨᱮᱞᱤ ᱪᱟᱞᱟᱣ ᱠᱟᱱᱟ, 10-10 ᱫᱤᱱ ᱨᱮᱞᱤ ᱪᱟᱞᱟᱣ ᱛᱟᱭᱚᱢ ᱱᱟᱦᱟᱜ ᱢᱤᱫᱴᱮᱡ ᱩᱱᱤ ᱨᱮᱱ ᱡᱟᱦᱟᱸᱭ ᱟᱨᱳᱯᱤ ᱡᱟᱦᱟᱸᱭ ᱵᱚᱱ ᱢᱮᱛᱟ ᱠᱚ ᱠᱟᱱᱟ, ᱩᱱᱤ ᱨᱮᱱ ᱠᱟᱛᱤᱞ ᱡᱟᱦᱟᱸᱭ ᱠᱟᱱᱟᱭ, ᱩᱱᱤ ᱵᱤᱴᱤ ᱯᱨᱤᱭᱟᱝᱠᱟ ᱦᱟᱸᱥᱫᱟ ᱨᱮᱱ ᱡᱟᱦᱟᱸᱭ ᱠᱟᱛᱤᱞ ᱠᱟᱱᱟᱭ, ᱵᱟᱝᱢᱟ ᱵᱟᱲᱟᱭᱚᱜ ᱠᱟᱱᱟ ᱱᱚᱝᱠᱟ ᱠᱚ ᱥᱟᱵ ᱟᱠᱟᱫᱮᱭᱟ ᱥᱮ ᱠᱚ ᱮᱨᱮᱥᱴ ᱟᱠᱟᱫᱮᱭᱟ᱾ ᱦᱮᱸ ᱜᱟᱛᱮ ᱠᱚ, ᱱᱚᱣᱟ ᱫᱚ ᱮᱠᱵᱟᱨᱮ ᱥᱟᱹᱨᱤ ᱠᱟᱛᱷᱟ ᱠᱟᱱᱟ᱾ ᱢᱤᱫᱴᱮᱡ ᱠᱟᱛᱤᱞ ᱠᱚ ᱮᱨᱮᱥᱴ ᱟᱠᱟᱫᱮᱭᱟ, ᱡᱟᱦᱟᱸ ᱫᱚ ᱧᱩᱛᱩᱢ ᱦᱚᱸᱵᱚᱱ ᱵᱟᱲᱟᱭ ᱫᱟᱲᱮᱭᱟᱜᱼᱟ ᱟᱨ ᱚᱠᱟ ᱡᱟᱭᱜᱟ ᱨᱮᱱ ᱠᱟᱱᱟᱭ ᱟᱨ ᱚᱠᱚᱭ ᱦᱚᱯᱚᱱ ᱠᱟᱱᱟᱭ, ᱱᱚᱣᱟ ᱠᱚ ᱡᱚᱛᱚ ᱵᱚᱱ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ ᱨᱮ᱾ ᱛᱚ ᱚᱱᱟᱛᱤᱧ ᱢᱮᱱᱫᱟ ᱜᱟᱛᱮ ᱠᱚ, ᱡᱟᱦᱟᱸᱭ ᱜᱟᱛᱮ ᱡᱩᱫᱤ ᱱᱟᱣᱟ ᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜ ᱛᱟᱵᱚᱱᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮᱧ ᱞᱟᱹᱭᱟᱫ ᱯᱮᱭᱟ ᱡᱮ ᱵᱚᱞᱮ ᱱᱩᱭ ᱡᱟᱦᱟᱸ ᱟᱵᱚᱨᱮᱱ ᱢᱟᱹᱭ ᱵᱤᱴᱤ ᱯᱨᱤᱭᱟᱝᱠᱟ ᱦᱟᱸᱥᱫᱟ ᱨᱮᱱ ᱠᱟᱛᱤᱞ ᱡᱟᱦᱟᱸ ᱵᱚᱱ ᱞᱟᱹᱭᱮ ᱠᱟᱱᱟ, ᱱᱩᱭ ᱫᱚ ᱱᱟᱦᱟᱜ ᱢᱮᱫᱽᱱᱤᱯᱩᱨ ᱨᱮᱱ ᱠᱟᱱᱟᱭ, ᱢᱮᱫᱽᱱᱤᱯᱩᱨ ᱡᱮᱞᱟ ᱨᱮᱱ ᱠᱟᱱᱟᱭ, ᱱᱚᱝᱠᱟ ᱵᱟᱲᱟᱭᱚᱜ ᱠᱟᱱᱟ᱾ ᱴᱷᱤᱠ ᱜᱮᱭᱟ ᱜᱟᱛᱮ ᱠᱚ, ᱡᱟᱦᱟᱸ ᱦᱩᱰᱤᱧ ᱢᱟᱪᱷᱟ ᱠᱟᱹᱴᱤᱡ ᱠᱞᱤᱯ ᱯᱮ ᱧᱮᱞ ᱠᱮᱫᱟ ᱯᱟᱹᱦᱤᱞ ᱨᱮ, ᱛᱚ ᱱᱚᱣᱟ ᱠᱞᱤᱯ ᱫᱚ ᱱᱟᱦᱟᱜ ᱩᱱᱤ ᱚᱡᱚᱭ ᱴᱩᱰᱩᱣᱟᱜ ᱠᱟᱱ ᱜᱮᱭᱟ᱾ ᱡᱮᱭᱥᱮ ᱠᱤ ᱥᱟᱭᱤᱰ ᱥᱠᱨᱤᱱ ᱨᱮ ᱯᱷᱳᱴᱳ ᱯᱮ ᱧᱮᱞ ᱫᱟᱲᱮᱭᱟᱜ ᱠᱟᱱ ᱜᱮᱭᱟ, ᱱᱩᱭ ᱫᱚ ᱚᱡᱚᱭ ᱴᱩᱰᱩ ᱠᱟᱱᱟ᱾ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱱᱩᱭ ᱚᱡᱚᱭ ᱴᱩᱰᱩ ᱜᱮ ᱱᱟᱦᱟᱜ ᱩᱱᱤ ᱟᱵᱚᱨᱮᱱ ᱢᱟᱹᱭ ᱵᱤᱴᱤ ᱡᱟᱦᱟᱸᱭ ᱯᱨᱤᱭᱟᱝᱠᱟ ᱦᱟᱸᱥᱫᱟ, ᱱᱩᱭ ᱫᱚ ᱦᱚᱴᱚᱜ ᱜᱮᱫ ᱠᱟᱛᱮ ᱮ ᱜᱚᱡ ᱟᱠᱟᱫᱮᱭᱟ᱾ ᱴᱷᱤᱠ ᱜᱮᱭᱟ᱾ ᱟᱨ ᱥᱟᱶᱛᱮ ᱡᱟᱦᱟᱸᱭ ᱯᱩᱞᱤᱥ ᱯᱨᱚᱥᱟᱥᱚᱱ ᱡᱮ ᱩᱱᱠᱩ ᱮᱨᱮᱥᱴ ᱠᱟᱫᱮᱭᱟ ᱠᱚ, ᱱᱟᱦᱟᱜ ᱟᱹᱰᱤ ᱛᱟᱭᱚᱢ ᱠᱚ ᱮᱨᱮᱥᱴ ᱠᱟᱫᱮᱭᱟ᱾ ᱢᱟᱲᱟᱝ ᱨᱮᱫᱚ ᱟᱹᱰᱤ ᱠᱟᱡᱟᱠ ᱠᱷᱟᱴᱟᱜ ᱞᱟᱜᱟᱣ ᱠᱟᱜ ᱵᱚᱱᱟ᱾ ᱱᱚᱣᱟ ᱨᱮᱱ ᱱᱩᱭ ᱡᱟᱦᱟᱸ ᱟᱨᱳᱯᱤ ᱠᱟᱱᱟᱭ, ᱟᱨᱳᱯᱤ ᱥᱟᱵ ᱦᱚᱪᱚᱭ ᱵᱟᱠᱷᱨᱟ ᱛᱮ ᱱᱤᱱᱟᱹᱜ ᱠᱟᱡᱟᱠ ᱵᱚᱱ ᱠᱷᱟᱴᱟᱣᱱᱟ, ᱱᱤᱱᱟᱹᱜ ᱠᱟᱡᱟᱠ ᱵᱚᱱ ᱠᱷᱟᱴᱟᱣᱱᱟ, ᱱᱤᱱᱟᱹᱜ ᱠᱟᱡᱟᱠ ᱡᱚᱢ ᱠᱟᱛᱮ, ᱵᱮᱜᱚᱨ ᱡᱚᱢ ᱠᱟᱛᱮ ᱛᱮᱦᱮᱧ ᱟᱵᱚ ᱨᱮᱞᱤ ᱵᱚᱱ ᱩᱰᱩᱠ ᱞᱮᱱᱟ ᱱᱩᱭᱟᱜ ᱱᱮᱭᱟᱭ ᱧᱟᱢ ᱠᱷᱟᱹᱛᱤᱨ ᱛᱮ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱠᱟᱨᱚᱱ ᱪᱮᱫᱟᱜ ᱟᱵᱚ ᱥᱟᱱᱛᱟᱲ ᱫᱚ ᱟᱹᱰᱤ ᱞᱟᱛᱟᱨ ᱨᱮ ᱢᱮᱱᱟᱜ ᱵᱚᱱᱟ ᱱᱤᱛ ᱫᱷᱟᱹᱨᱤᱡ ᱛᱮᱦᱚᱸ? ᱠᱟᱨᱚᱱ ᱪᱮᱫᱟᱜ ᱟᱵᱚᱣᱟᱜ ᱱᱮᱭᱟᱭ ᱧᱟᱢ ᱠᱷᱟᱹᱛᱤᱨ ᱛᱮ ᱱᱩᱱᱟᱹᱜ ᱜᱟᱱ ᱫᱤᱱ ᱥᱚᱢᱚᱭ ᱞᱟᱜᱟᱣ ᱠᱚ ᱠᱟᱱᱟ ᱯᱩᱞᱤᱥ ᱯᱨᱚᱥᱟᱥᱚᱱ, ᱟᱵᱚᱨᱮᱱ ᱡᱮᱴᱟ ᱢᱩᱡᱽᱨᱤᱢ ᱢᱮᱱᱟᱜ ᱠᱚᱣᱟ, ᱠᱟᱭᱫᱤ ᱢᱮᱱᱟᱜ ᱠᱚᱣᱟ, ᱥᱟᱵ ᱫᱷᱚᱨᱟᱣ ᱠᱚ ᱞᱟᱹᱜᱤᱫ ᱛᱮ? ᱱᱤᱱᱟᱹᱜ ᱜᱟᱱ ᱥᱚᱢᱚᱭ ᱞᱟᱜᱟᱣ ᱠᱟᱱᱟ, ᱵᱩᱡᱷᱟᱹᱣ ᱫᱟᱲᱮᱭᱟᱜ ᱠᱟᱱ ᱯᱮ᱾ ᱢᱤᱪᱷᱤᱞ ᱢᱤᱪᱷᱤᱞ ᱛᱮ, ᱟᱱᱫᱳᱞᱚᱱ ᱟᱱᱫᱳᱞᱚᱱ ᱛᱮ, ᱨᱮᱞᱤ ᱨᱮᱞᱤ ᱛᱮ, ᱢᱟᱱᱮ 10 ᱫᱤᱱ ᱜᱚᱛᱚᱭᱮᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ 10 ᱫᱤᱱ ᱜᱚᱛᱚ ᱯᱚᱨᱮ ᱛᱟᱭᱚᱢ ᱱᱟᱦᱟᱜ ᱱᱩᱭ ᱡᱟᱦᱟᱸ ᱚᱡᱚᱭ ᱴᱩᱰᱩ, ᱚᱡᱚᱭ ᱴᱩᱰᱩ ᱫᱚ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱮᱨᱮᱥᱴ ᱟᱠᱟᱫᱮᱭᱟ ᱠᱚ᱾ ᱛᱚ ᱭᱟᱨ ᱜᱟᱛᱮ ᱠᱚ, ᱱᱩᱭ ᱡᱟᱦᱟᱸ ᱚᱡᱚᱭ ᱴᱩᱰᱩ ᱵᱚᱱ ᱧᱮᱞ ᱠᱮᱫᱮᱭᱟ, ᱚᱡᱚᱭ ᱴᱩᱰᱩ ᱫᱚ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱢᱤᱫᱴᱮᱡ ᱠᱟᱛᱤᱞ ᱢᱮᱱᱛᱮ ᱠᱚ ᱮᱨᱮᱥᱴ ᱟᱠᱟᱫᱮᱭᱟ, ᱴᱷᱤᱠ ᱜᱮᱭᱟ᱾ ᱱᱟᱦᱟᱜ ᱱᱩᱭ ᱨᱮᱱ ᱟᱭ ᱵᱟᱵᱟ ᱧᱩᱛᱩᱢ ᱫᱚ ᱦᱩᱭᱩᱜ ᱠᱟᱱᱟ ᱜᱚᱱᱮᱥ ᱴᱩᱰᱩ, ᱴᱷᱤᱠ ᱜᱮᱭᱟ᱾ ᱟᱨ ᱚᱲᱟᱜ ᱫᱚ ᱯᱟᱲᱟᱜ ᱠᱟᱱ ᱛᱟᱠᱚᱣᱟ ᱱᱟᱦᱟᱜ ᱯᱩᱨᱵᱚ ᱢᱮᱫᱤᱱᱤᱯᱩᱨ, ᱦᱮᱸ ᱜᱟᱛᱮ ᱠᱚ, ᱯᱩᱨᱵᱚ ᱢᱮᱫᱤᱱᱤᱯᱩᱨ, ᱳᱭᱮᱥᱴ ᱵᱮᱝᱜᱚᱞ ᱜᱮ ᱯᱟᱲᱟᱜ ᱠᱟᱱᱟ ᱱᱟᱦᱟᱜ, ᱴᱷᱤᱠ ᱜᱮᱭᱟ᱾ ᱛᱚ ᱭᱟᱨ ᱜᱟᱛᱮ ᱠᱚ, ᱛᱚ ᱤᱧ ᱚᱱᱟ ᱜᱩᱱᱟᱹᱱ ᱛᱮ ᱵᱟᱹᱧ ᱧᱟᱢ ᱫᱟᱲᱮᱭᱟᱜ ᱠᱟᱱᱟ ᱡᱮ ᱯᱩᱞᱤᱥ ᱯᱨᱚᱥᱟᱥᱚᱱ ᱡᱮ ᱱᱩᱭ ᱡᱮ ᱠᱚ ᱮᱨᱮᱥᱴ ᱠᱮᱫᱮᱭᱟ, ᱮᱵᱟᱨ ᱥᱟᱹᱨᱤ ᱠᱟᱱᱟ ᱥᱮ ᱱᱟᱥᱮ ᱠᱟᱱᱟ, ᱟᱨ ᱩᱱᱤ ᱛᱟᱭᱚᱢ ᱨᱮ ᱛᱤᱱᱟᱹᱜ ᱦᱚᱲ ᱢᱮᱱᱟᱜ ᱠᱚᱣᱟ, ᱱᱚᱣᱟ ᱫᱚ ᱱᱟᱦᱟᱜ ᱵᱟᱝ ᱠᱚ ᱥᱮᱸᱫᱽᱨᱟᱭᱮᱫ ᱠᱟᱱᱟ᱾ ᱵᱟᱝᱢᱟ ᱱᱚᱝᱠᱟ ᱩᱱᱠᱩ ᱯᱩᱞᱤᱥ ᱯᱨᱚᱥᱟᱥᱚᱱ ᱡᱟᱦᱟᱸ ᱢᱮᱱᱟᱜ ᱠᱚᱣᱟ, ᱯᱩᱞᱤᱥ ᱯᱨᱚᱥᱟᱥᱚᱱ ᱠᱚ ᱢᱮᱱ ᱦᱚᱪᱚᱭᱮᱫᱟ ᱡᱮ ᱵᱚᱞᱮ ᱱᱩᱠᱤᱱ ᱫᱚ ᱵᱟᱝᱢᱟ ᱠᱟᱛᱷᱟ ᱱᱚᱝᱠᱟ ᱫᱚ ᱯᱨᱤᱭᱟᱝᱠᱟ ᱵᱤᱴᱤ ᱟᱨ ᱱᱩᱭ ᱡᱟᱦᱟᱸ ᱚᱡᱚᱭ ᱴᱩᱰᱩ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱠᱟᱛᱷᱟᱭ ᱜᱟᱛᱮ ᱠᱤᱱ ᱛᱟᱦᱮᱸ ᱠᱟᱱᱟ, ᱜᱟᱛᱮ ᱛᱟᱦᱮᱸ ᱛᱟᱭᱚᱢ ᱱᱟᱦᱟᱜ ᱚᱠᱟ ᱞᱮᱠᱟ ᱪᱚ ᱟᱹᱠᱤᱱ ᱢᱚᱫᱽᱫᱷᱮ ᱨᱮ ᱡᱷᱚᱜᱽᱲᱟ ᱮᱦᱚᱵ ᱮᱱᱟ, ᱡᱷᱚᱜᱽᱲᱟ ᱥᱨᱤᱥᱴᱤᱭᱮᱱᱟ, ᱡᱷᱚᱜᱽᱲᱟ ᱥᱨᱤᱥᱴᱤ ᱠᱟᱛᱮ ᱱᱚᱝᱠᱟ ᱯᱷᱳᱱ ᱛᱮ ᱦᱚᱦᱚ ᱟᱫᱮ ᱛᱟᱦᱮᱱᱟ, 14 ᱟᱜᱚᱥᱴ ᱦᱤᱞᱳᱜ ᱦᱚᱦᱚ ᱠᱟᱛᱮ ᱱᱟᱦᱟᱜ ᱱᱚᱝᱠᱟᱭ ᱦᱚᱴᱚᱜ ᱮ ᱜᱮᱫ ᱛᱚᱯᱟᱜ ᱮ ᱠᱟᱱ ᱛᱟᱭᱟ, ᱴᱷᱤᱠ ᱜᱮᱭᱟ, ᱡᱟᱦᱟᱸ ᱱᱟᱹᱰᱨᱤ ᱵᱚᱱ ᱢᱮᱛᱟᱜ ᱠᱟᱱᱟ, ᱱᱟᱹᱰᱨᱤ ᱜᱮᱫ ᱛᱚᱯᱟᱜ ᱮ ᱠᱟᱱ ᱛᱟᱭᱟ, ᱴᱷᱤᱠ ᱜᱮᱭᱟ᱾ ᱨᱤᱞᱮᱥᱚᱱᱥᱤᱯ ᱨᱮᱠᱤᱱ ᱛᱟᱦᱮᱸ ᱠᱟᱱᱟ ᱵᱟᱝᱢᱟ ᱱᱚᱝᱠᱟ ᱟᱸᱡᱚᱢᱚᱜ ᱠᱟᱱᱟ᱾ ᱮᱵᱟᱨ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱱᱟᱥᱤᱭᱟ, ᱪᱚᱞᱚ ᱛᱟᱦᱞᱮ ᱩᱱᱠᱩ ᱯᱩᱞᱤᱥᱟᱜ ᱢᱚᱪᱟ ᱠᱷᱚᱡ, ᱡᱟᱦᱟᱸ ᱯᱩᱞᱤᱥ ᱯᱨᱚᱵᱷᱟᱨᱤ ᱡᱟᱦᱟᱸ ᱠᱟᱱᱟ ᱠᱚ, ᱛᱚ ᱱᱩᱠᱩᱣᱟᱜ ᱟᱠᱚᱣᱟᱜ ᱱᱤᱡᱮᱨ ᱢᱚᱪᱟ ᱠᱷᱚᱡ ᱜᱮ ᱛᱷᱚᱲᱟ ᱵᱚᱱ ᱟᱸᱡᱚᱢ ᱢᱟᱲᱟᱝᱟ, ᱟᱨ ᱵᱟᱝᱠᱷᱟᱱ ᱫᱚ ᱪᱮᱫ ᱜᱮ ᱵᱟᱵᱚᱱ ᱵᱩᱡᱷᱟᱹᱣᱟ, ᱴᱷᱤᱠ ᱜᱮᱭᱟ᱾ ᱛᱚ ᱪᱚᱞᱚ ᱛᱟᱦᱞᱮ ᱩᱱᱠᱩ ᱯᱩᱞᱤᱥᱟᱜ ᱵᱚᱭᱟᱱ ᱡᱟᱦᱟᱸ ᱠᱟᱱᱟ, ᱚᱱᱟ ᱵᱚᱭᱟᱱ ᱵᱚᱱ ᱟᱸᱡᱚᱢ ᱢᱟᱲᱟᱝ ᱠᱟᱜ ᱞᱮᱜᱮ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ, ᱛᱟᱨᱯᱚᱨ ᱱᱟᱜ ᱵᱚᱱ ᱠᱟᱛᱷᱟᱜ ᱠᱟᱱᱟ, ᱜᱟᱞᱢᱟᱨᱟᱜ ᱠᱟᱱᱟ, ᱴᱷᱤᱠ ᱜᱮᱭᱟ᱾ কি জন্য হয়েছিল? যেটা আমরা আগে বলেছিলাম, এটা পার্সোনাল ম্যাটার ছিল। মেয়েটির ওই ছেলেটির সঙ্গে রিলেশন ছিল। তো এদের কিছু ডিফারেন্স ছিল, তো রিলেশন মধ্যে কিছু ডিফারেন্স হয়ে গেছিল। সেই জন্য ওই দিন যে ছেলে ছিল, ওই মেয়েটির কাছে গেছিল, তখন ওদের আবার কোনো একটা, ওরা দেখা করছিল, নিজের ছেলে দেখা করতে গেলে যখন, তখন এদের নিজের মধ্যে একটু কিছু অল্টারকেশন হয়, কিছু ভার্বাল অল্টারকেশন হয়। তখন ছেলেটা রেগে মেয়েটিকে মার্ডার করে দেয়। এখন আমরা ছেলেকে কাস্টাডি নেব। কাস্টাডি নেওয়ার পরে আমরা যে অফেন্ডিং ওয়েপন আছে, যে ধারালো অস্ত্র দিয়ে মেয়েকে মার্ডার করেছে, সেটাকে রিকভার করব। তারপরে যে জামা वगैरह পরেছিল ছেলে মার্ডার করার সময়, উইলিং অ্যাপারেল যেটাকে আমরা বলি, কেন আমাদেরকে অ্যাজ অ্যান এভিডেন্স সেটাও সিজ করতে হবে, সেটাও করব। আশা করছি নেক্সট কিছুদিনের মধ্যে সব করে আমরা তাড়াতাড়ি চার্জশিট দিয়ে এটার কাস্টাডি ট্রায়াল করার চেষ্টা করব। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱚᱭᱟᱱ ᱛᱟᱦᱮᱸ ᱠᱟᱱᱟ ᱯᱩᱞᱤᱥᱟᱜ, ᱡᱮᱴᱟ ᱯᱩᱞᱤᱥ ᱯᱨᱚᱥᱟᱥᱚᱱᱟᱜ, ᱡᱟᱦᱟᱸ ᱯᱩᱨᱵᱚ ᱵᱚᱨᱫᱷᱚᱢᱟᱱ ᱰᱤᱥᱴᱨᱤᱠᱴ ᱨᱮᱱ ᱡᱟᱦᱟᱸ ᱥᱚᱠᱛᱤᱜᱚᱲ ᱛᱷᱟᱱᱟ ᱨᱮᱱ ᱡᱟᱦᱟᱸ ᱯᱩᱞᱤᱥ ᱯᱨᱚᱥᱟᱥᱚᱱ ᱠᱚ ᱛᱟᱦᱮᱸ ᱠᱟᱱᱟ, ᱥᱮ ᱵᱟᱝ ᱟᱭᱢᱟ ᱟᱭᱢᱟ ᱡᱟᱭᱜᱟ ᱨᱮᱱ ᱯᱩᱞᱤᱥ ᱠᱚ ᱛᱟᱦᱮᱸ ᱠᱟᱱᱟ, ᱛᱚᱵᱮ ᱱᱩᱠᱩ ᱪᱮᱫ ᱠᱚ ᱢᱮᱱ ᱦᱚᱪᱚᱭᱮᱫᱟ? ᱱᱩᱠᱩ ᱫᱚ ᱱᱚᱣᱟ ᱠᱚ ᱢᱮᱱ ᱦᱚᱪᱚᱭᱮᱫᱟ ᱡᱮ ᱵᱚᱞᱮ ᱟᱹᱰᱤ ᱢᱮᱦᱱᱚᱛ ᱠᱟᱛᱮ ᱞᱮ ᱥᱟᱵ ᱠᱮᱫᱮᱭᱟ, ᱟᱹᱰᱤ ᱢᱮᱦᱱᱚᱛ ᱠᱟᱛᱮ ᱞᱮ ᱥᱟᱵ ᱠᱮᱫᱮᱭᱟ ᱟᱨ ᱟᱹᱰᱤ ᱥᱚᱢᱚᱭ ᱞᱟᱜᱟᱣ ᱞᱮᱭᱟ, ᱚᱱᱟ ᱠᱟᱨᱚᱱ ᱛᱮ ᱤᱠᱟᱹ ᱠᱚ ᱠᱷᱚᱡᱚᱜ ᱠᱟᱱᱟ, ᱱᱚᱣᱟ ᱠᱚ ᱢᱮᱱ ᱦᱚᱪᱚᱭᱮᱫᱟ᱾ ᱛᱚ ᱭᱟᱨ ᱜᱟᱛᱮ ᱠᱚ, ᱤᱧ ᱵᱩᱡᱷᱟᱹᱣ ᱵᱟᱹᱧ ᱧᱟᱢ ᱮᱫᱟ ᱡᱮ ᱵᱚᱞᱮ ᱠᱷᱟᱹᱞᱤ ᱢᱤᱫ ᱦᱚᱲ ᱮᱨᱮᱥᱴ ᱠᱟᱛᱮ ᱜᱮ ᱦᱩᱭᱱᱟ, ᱩᱱᱤ ᱛᱟᱭᱚᱢ ᱨᱮ ᱟᱨ ᱚᱠᱚᱭ ᱠᱚ ᱢᱮᱱᱟᱜ ᱠᱚᱣᱟ ᱚᱱᱟ ᱫᱚ ᱥᱮᱸᱫᱽᱨᱟ ᱫᱚ ᱵᱟᱝ ᱞᱟᱜᱟᱜᱼᱟ? ᱥᱮᱸᱫᱽᱨᱟ ᱞᱟᱜᱟᱜᱼᱟ᱾ ᱛᱚᱵᱮ ᱱᱩᱠᱩ ᱠᱷᱟᱹᱞᱤ ᱢᱤᱫ ᱦᱚᱲ ᱠᱚ ᱮᱨᱮᱥᱴ ᱠᱮᱫᱮᱭᱟ, ᱵᱟᱥ ᱤᱱᱟᱹ ᱜᱮ ᱠᱟᱹᱦᱱᱤ ᱪᱟᱵᱟᱭᱮᱱᱟ᱾ ᱱᱤᱛᱚᱝ ᱱᱩᱭ, ᱠᱟᱛᱷᱟ ᱫᱚ ᱦᱩᱭᱩᱜ ᱠᱟᱱᱟ, ᱤᱧᱟᱹᱜ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱡᱮ ᱵᱚᱞᱮ ᱡᱟᱦᱟᱸᱭ ᱚᱡᱚᱭ ᱴᱩᱰᱩ, ᱚᱡᱚᱭ ᱴᱩᱰᱩ ᱡᱟᱦᱟᱸ ᱠᱚ ᱮᱨᱮᱥᱴ ᱠᱟᱫᱮᱭᱟ, ᱮᱨᱮᱥᱴ ᱠᱟᱫᱮᱭᱟ ᱠᱚ, ᱚᱱᱞᱤ ᱠᱷᱟᱹᱞᱤ ᱮᱨᱮᱥᱴ ᱠᱟᱫᱮᱭᱟ ᱠᱚ, ᱢᱮᱱᱠᱷᱟᱱ ᱫᱳᱥᱤ ᱫᱚ ᱱᱤᱛ ᱫᱷᱟᱹᱨᱤᱡ ᱛᱮᱦᱚᱸ ᱫᱳᱥᱤ ᱠᱟᱨᱟᱨ ᱫᱚ ᱵᱟᱝ ᱠᱚ ᱮᱢ ᱟᱠᱟᱫᱮᱭᱟ᱾ ᱦᱮᱸ ᱜᱟᱛᱮ ᱠᱚ, ᱠᱟᱨᱚᱱ ᱪᱮᱫᱟᱜ? ᱟᱵᱚ ᱞᱟᱦᱟᱨᱮ ᱵᱟᱝᱵᱚᱱ ᱢᱮᱱ ᱫᱟᱲᱮᱭᱟᱜ ᱠᱟᱱᱟ, ᱵᱟᱝ ᱫᱚ ᱩᱱᱤ ᱵᱟᱹᱲᱤᱡ ᱟᱠᱟᱫ, ᱵᱟᱝ ᱫᱚ ᱮᱴᱟᱜ ᱦᱚᱲ ᱠᱚ ᱵᱟᱹᱲᱤᱡ ᱟᱠᱟᱫ, ᱟᱨ ᱥᱮ ᱵᱟᱝ ᱩᱱᱤ ᱛᱟᱭᱚᱢ ᱨᱮ ᱵᱟᱝ ᱚᱠᱚᱭ ᱠᱚ ᱢᱮᱱᱟᱜ ᱠᱚ, ᱚᱱᱟ ᱫᱚ ᱚᱠᱚᱭ ᱦᱚᱸ ᱵᱟᱵᱚᱱ ᱢᱮᱱ ᱫᱟᱲᱮᱭᱟᱜ ᱠᱟᱱᱟ᱾ ᱡᱚᱛᱚ ᱠᱷᱚᱱ ᱠᱳᱨᱴ ᱨᱮ ᱵᱟᱝ ᱠᱚ ᱤᱫᱤᱭᱮᱭᱟ, ᱡᱚᱛᱚ ᱠᱷᱚᱱ ᱠᱳᱨᱴ ᱨᱮ ᱵᱟᱠᱚ ᱯᱮᱥᱮᱭᱟ, ᱛᱚᱛᱠᱷᱚᱱ ᱫᱚ ᱵᱟᱝ ᱯᱨᱚᱢᱟᱱᱚᱜᱼᱟ ᱥᱮ ᱵᱟᱝ ᱥᱟᱹᱵᱤᱛᱚᱜᱼᱟ ᱡᱮ ᱵᱚᱞᱮ ᱩᱱᱤ ᱠᱟᱱ ᱜᱮᱭᱟᱭ ᱫᱳᱥᱤ᱾ ᱦᱮᱸ ᱜᱟᱛᱮ ᱠᱚ, ᱤᱧ ᱫᱚ ᱡᱚᱛᱚ ᱴᱩᱠᱩᱧ ᱵᱩᱡᱷᱟᱹᱣ ᱧᱟᱢ ᱮᱫᱟ ᱟᱨ ᱡᱚᱛᱚ ᱴᱩᱠᱩᱧ ᱠᱟᱛᱷᱟ ᱵᱟᱛᱨᱟ ᱨᱮᱧ ᱥᱟᱵ ᱧᱟᱢ ᱫᱟᱲᱮᱭᱟᱜ ᱠᱟᱱᱟ ᱡᱮ ᱵᱚᱞᱮ ᱱᱚᱣᱟ ᱚᱠᱟ ᱞᱮᱠᱟ ᱪᱟᱞᱟᱜᱼᱟ, ᱛᱚ ᱛᱷᱚᱲᱟ ᱠᱚᱢ ᱵᱮᱥᱤ ᱤᱧ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚᱵᱮ ᱪᱮᱠᱟ ᱩᱱᱤ ᱟᱵᱚᱨᱮᱱ ᱢᱟᱹᱭ ᱵᱤᱴᱤ ᱡᱟᱦᱟᱸᱭ ᱠᱚ ᱱᱟᱹᱰᱨᱤ ᱜᱮᱫ ᱠᱟᱛᱮ ᱡᱟᱦᱟᱸ ᱠᱚ ᱜᱚᱡ ᱠᱮᱫᱮᱭᱟ, ᱱᱟᱦᱟᱜ ᱩᱱᱤ ᱢᱚᱛᱚᱡ ᱜᱮ ᱛᱟᱦᱮᱸ ᱠᱟᱱᱟ? ᱤᱧ ᱢᱟ ᱚᱱᱟ ᱵᱩᱡᱷᱟᱹᱣ ᱵᱟᱹᱧ ᱧᱟᱢ ᱮᱫᱟ᱾ ᱠᱩᱪ ᱱᱟ ᱠᱩᱪ ᱫᱟᱞ ᱢᱮ ᱠᱟᱞᱟ ᱦᱮ ᱵᱷᱟᱭ᱾ ᱠᱟᱨᱚᱱ ᱪᱮᱫᱟᱜ ᱥᱮ ᱩᱱᱤ ᱟᱡ ᱢᱚᱛᱚ ᱛᱮ ᱱᱚᱝᱠᱟ ᱫᱟᱨᱫᱽᱱᱟᱠ ᱢᱚᱛ ᱫᱚ ᱵᱟᱭ ᱮᱢ ᱫᱟᱲᱮᱭᱟᱜᱼᱟ, ᱡᱟᱦᱟᱸ ᱫᱚ ᱤᱱᱟᱹᱜ ᱠᱷᱚᱢᱚᱛᱟ ᱵᱟᱹᱱᱩᱜ ᱛᱟᱭᱟ ᱡᱮ ᱱᱟᱹᱰᱨᱤ ᱜᱮᱫ ᱠᱟᱛᱮ ᱟᱡ ᱢᱚᱛᱚ ᱛᱮᱭ ᱜᱮᱫᱮᱭᱟ ᱟᱨ ᱥᱮ ᱵᱟᱝ ᱮ ᱜᱚᱡ ᱜᱤᱰᱤ ᱠᱟᱭᱟ᱾ ᱟᱡ ᱢᱚᱛᱚ ᱛᱮᱫᱚ ᱵᱟᱭ ᱫᱟᱲᱮᱭᱟᱜᱼᱟ᱾ ᱠᱟᱨᱚᱱ ᱪᱮᱫᱟᱜ? ᱩᱱᱤ ᱯᱤᱪᱷᱚᱱ ᱨᱮ ᱟᱨᱦᱚᱸ ᱢᱮᱱᱟᱜ ᱠᱚᱣᱟ᱾ ᱛᱚᱵᱮ ᱯᱩᱞᱤᱥ ᱫᱟᱵᱟᱵ ᱚᱱᱟ ᱦᱚᱸ ᱮᱢᱟ ᱠᱚ ᱦᱩᱭᱩᱜᱼᱟ ᱡᱮ ᱵᱚᱞᱮ ᱩᱱᱤ ᱛᱟᱭᱚᱢ ᱨᱮ ᱚᱠᱚᱭ ᱠᱚᱠᱚ ᱛᱟᱦᱮᱸ ᱠᱟᱱᱟ, ᱱᱚᱣᱟ ᱦᱚᱸ ᱛᱚᱞᱟᱥ ᱪᱟᱞᱟᱣ ᱯᱮ᱾ ᱤᱧᱟᱹᱜ ᱠᱟᱛᱷᱟ ᱫᱚ ᱱᱚᱣᱟ ᱠᱟᱱᱟ᱾ ᱠᱟᱨᱚᱱ ᱡᱩᱫᱤ ᱥᱟᱹᱨᱤ ᱫᱳᱥᱤ ᱠᱟᱱ ᱠᱷᱟᱡ ᱮ, ᱛᱟᱦᱞᱮ ᱥᱟᱡᱟ ᱧᱟᱢ ᱫᱚᱨᱠᱟᱨ, ᱤᱧ ᱚᱱᱟᱧ ᱢᱮᱱᱫᱟ᱾ ᱡᱩᱫᱤ ᱥᱟᱹᱨᱤ ᱫᱳᱥᱤ ᱠᱟᱱ ᱠᱷᱟᱡ ᱮ, ᱛᱚ ᱥᱟᱡᱟ ᱧᱟᱢ ᱫᱚᱨᱠᱟᱨ᱾ ᱟᱨ ᱡᱩᱫᱤ ᱫᱳᱥᱤ ᱵᱟᱝ ᱠᱟᱱ ᱠᱷᱟᱡ, ᱠᱟᱛᱷᱟ ᱯᱮ ᱵᱩᱡᱷᱟᱹᱣ ᱫᱟ? ᱢᱟᱱᱮ ᱡᱩᱫᱤ ᱫᱳᱥᱤ ᱵᱟᱝ ᱠᱟᱱ ᱠᱷᱟᱡ, ᱛᱟᱦᱞᱮ ᱢᱤᱫ ᱦᱚᱲ ᱵᱮᱯᱷᱟᱞᱛᱩ ᱵᱷᱟᱵᱮ ᱥᱟᱡᱟ ᱮᱢ ᱠᱟᱛᱮ ᱫᱚ ᱯᱷᱟᱭᱫᱟ ᱫᱚ ᱵᱟᱹᱱᱩᱜᱼᱟ᱾ ᱟᱫᱚ ᱚᱱᱟᱜᱤᱧ ᱢᱮᱱᱫᱟ ᱜᱟᱛᱮ ᱠᱚ, ᱮᱨᱮᱥᱴ ᱠᱟᱫᱮᱭᱟ ᱠᱚ, ᱱᱟᱯᱟᱭ ᱠᱟᱫᱮᱭᱟ ᱠᱚ, ᱟᱨ ᱟᱹᱰᱤ ᱢᱚᱱ ᱨᱮ ᱥᱟᱱᱛᱤᱧ ᱟᱹᱭᱠᱟᱹᱣ ᱫᱟ᱾ ᱡᱩᱫᱤ ᱥᱟᱹᱨᱤ ᱠᱟᱱᱟ, ᱥᱟᱹᱨᱤ ᱡᱩᱫᱤ ᱥᱟᱹᱵᱤᱛᱚᱜᱼᱟ, ᱛᱟᱦᱞᱮ ᱠᱷᱟᱡ ᱫᱚ ᱟᱹᱰᱤ ᱠᱚᱴᱷᱳᱨ ᱥᱟᱡᱟ ᱧᱟᱢ ᱫᱚᱨᱠᱟᱨ ᱩᱱᱤᱭᱟᱜ ᱫᱚ᱾ ᱟᱨ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱪᱮᱫ ᱞᱮᱠᱟ ᱥᱟᱡᱟ ᱧᱟᱢ ᱫᱚᱨᱠᱟᱨ ᱥᱮ ᱵᱟᱝ, ᱛᱚ ᱟᱯᱮ ᱯᱮ ᱞᱟᱹᱭ ᱛᱟᱵᱚᱱᱟ᱾ ᱟᱨ ᱠᱟᱛᱷᱟ ᱦᱩᱭᱩᱜ ᱠᱟᱱᱟ, ᱦᱮᱸ, ᱢᱤᱫᱴᱮᱡ ᱠᱟᱛᱷᱟᱧ ᱞᱟᱹᱭ ᱫᱚᱦᱚ ᱠᱟᱜ ᱠᱟᱱᱟ, ᱱᱩᱭ ᱡᱟᱦᱟᱸ ᱚᱡᱚᱭ ᱴᱩᱰᱩ, ᱚᱡᱚᱭ ᱴᱩᱰᱩ ᱫᱚ ᱱᱟᱦᱟᱜ ᱱᱤᱛᱚᱝ ᱫᱷᱟᱹᱨᱤᱡ ᱛᱮᱦᱚᱸ ᱫᱳᱥᱤ ᱫᱚ ᱵᱟᱭ ᱥᱟᱹᱵᱤᱛ ᱟᱠᱟᱱᱟ, ᱴᱷᱤᱠ ᱜᱮᱭᱟ᱾ ᱠᱳᱨᱴ ᱨᱮ ᱡᱚᱛᱚ ᱠᱷᱚᱱ ᱯᱷᱟᱭᱥᱟᱞᱟ, ᱟᱵᱚ ᱡᱚᱡᱽ ᱥᱟᱦᱮᱵᱽ ᱡᱚᱛᱚ ᱠᱷᱚᱱ ᱯᱷᱟᱭᱥᱟᱞᱟ ᱠᱟᱛᱮ ᱡᱮᱴᱟ ᱨᱟᱭ ᱵᱟᱭ ᱮᱢᱟ, ᱛᱚᱛᱚ ᱠᱷᱚᱱ ᱫᱚ ᱫᱳᱥᱤ ᱫᱚ ᱵᱟᱝᱵᱚᱱ ᱢᱮᱱ ᱫᱟᱲᱮᱭᱟᱭᱟ᱾ ᱠᱟᱨᱚᱱ ᱪᱮᱫᱟᱜ? ᱥᱟᱱᱛᱟᱲ ᱠᱟᱱ ᱜᱮᱭᱟᱭ, ᱛᱚ ᱫᱳᱥᱤ ᱫᱚ ᱵᱟᱝᱵᱚᱱ ᱢᱮᱱ ᱫᱟᱲᱮᱭᱟᱭᱟ᱾ ᱛᱚᱵᱮ ᱠᱳᱨᱴ ᱨᱮ ᱡᱩᱫᱤ ᱫᱳᱥᱤ ᱥᱟᱹᱵᱤᱛ ᱮᱱᱟ, ᱛᱟᱦᱚᱞᱮ ᱫᱚ 100% ᱫᱳᱥᱤ ᱠᱟᱱᱟᱭ, ᱴᱷᱤᱠ ᱜᱮᱭᱟ᱾ ᱟᱞᱚᱯᱮ ᱦᱩᱫᱤᱥᱚᱜᱼᱟ ᱡᱮ ᱵᱚᱞᱮ ᱤᱧ ᱦᱚᱛᱮᱛᱮ ᱤᱧ ᱱᱟᱦᱟᱜ ᱤᱧ ᱨᱚᱲ ᱮᱫᱟ, ᱚᱱᱠᱟ ᱫᱚ ᱵᱟᱝᱟ᱾ ᱛᱚᱵᱮ ᱢᱤᱫ ᱦᱚᱲ ᱡᱩᱫᱤ ᱫᱳᱥᱤ ᱠᱟᱜ ᱠᱷᱟᱡ, ᱤᱧᱟᱹᱜ ᱠᱟᱦᱱᱟ ᱫᱚ ᱱᱚᱣᱟ ᱠᱟᱱᱟ, ᱡᱩᱫᱤ ᱢᱤᱫ ᱦᱚᱲᱮ ᱫᱳᱥᱤ ᱠᱟᱜ ᱠᱷᱟᱡ, ᱛᱟᱦᱚᱞᱮ ᱫᱳᱥᱤ ᱫᱚ ᱨᱮᱱᱟᱜ ᱡᱮᱴᱟ ᱠᱩᱲᱟᱹᱭ ᱢᱮᱱᱟᱜᱼᱟ, ᱠᱩᱲᱟᱹᱭ ᱫᱚ ᱧᱟᱢ ᱫᱚᱨᱠᱟᱨ ᱠᱟᱱ ᱜᱮᱭᱟ, ᱴᱷᱤᱠ ᱜᱮᱭᱟ᱾ ᱟᱨ ᱡᱩᱫᱤ ᱚᱠᱚᱭ ᱡᱩᱫᱤ ᱵᱟᱭ ᱫᱳᱥᱤ ᱠᱟᱜ ᱠᱷᱟᱡ, ᱚᱱᱛᱮ ᱦᱚᱸᱛᱚ ᱧᱮᱞ ᱦᱩᱭᱩᱜ ᱛᱟᱵᱚᱱᱟ᱾ ᱠᱟᱨᱚᱱ ᱦᱩᱭᱩᱜ ᱠᱟᱱᱟ, ᱚᱠᱚᱭ ᱡᱩᱫᱤ ᱵᱟᱭ ᱫᱳᱥᱤ ᱠᱟᱜ ᱠᱷᱟᱡ, ᱵᱮᱜᱚᱨ ᱫᱳᱥᱤ ᱦᱚᱲ ᱯᱟᱥᱮᱡ ᱯᱩᱞᱤᱥ ᱠᱚ ᱥᱟᱵ ᱟᱹᱜᱩ ᱠᱟᱫᱮ, ᱱᱚᱝᱠᱟ ᱦᱚᱸ ᱦᱩᱭ ᱫᱟᱲᱮᱭᱟᱜᱼᱟ᱾ ᱮᱵᱟᱨ ᱠᱳᱨᱴ ᱜᱮ ᱱᱟᱦᱟᱜ ᱥᱟᱹᱵᱤᱛᱟ ᱪᱮᱫ ᱠᱟᱱᱟ ᱱᱟᱥᱤ ᱟᱨ ᱪᱮᱫ ᱠᱟᱱᱟ ᱥᱟᱹᱨᱤ, ᱴᱷᱤᱠ ᱜᱮᱭᱟ᱾ ᱥᱟᱹᱨᱤ ᱟᱨ ᱜᱟᱞᱟᱛ ᱫᱚ ᱠᱳᱨᱴᱟᱜ ᱯᱷᱟᱭᱥᱟᱞᱟ ᱜᱮ ᱦᱟᱸᱜ ᱮ ᱟᱸᱡᱚᱢ ᱵᱚᱱᱟ᱾ ᱛᱚ ᱚᱱᱟ ᱛᱮᱜᱤᱧ ᱢᱮᱱᱫᱟ, ᱢᱟᱱᱮ ᱫᱳᱥᱤ ᱫᱚ ᱱᱤᱛᱚᱝ ᱫᱚ ᱠᱟᱨᱟᱨ ᱫᱚ ᱵᱟᱵᱚᱱ ᱮᱢ ᱦᱟᱛᱟᱲ ᱫᱟᱲᱮᱭᱟᱜᱼᱟ ᱟᱵᱚ ᱫᱚ, ᱚᱱᱟᱜᱤᱧ ᱢᱮᱱᱫᱟ᱾ ᱟᱨ ᱠᱳᱨᱴ ᱜᱮ ᱦᱟᱸᱜ ᱮ ᱵᱩᱡᱷᱟᱹᱣᱟ ᱚᱱᱟ ᱫᱚ, ᱠᱳᱨᱴ ᱮ ᱚᱠᱟ ᱞᱮᱠᱟᱭ ᱯᱷᱟᱭᱥᱟᱞᱟᱭᱟ, ᱠᱳᱨᱴ ᱮ ᱵᱤᱪᱟᱹᱨᱟ, ᱟᱨ ᱚᱠᱟ ᱥᱮᱫ ᱧᱩᱨᱩᱜᱼᱟ, ᱚᱠᱟ ᱥᱮᱫ ᱰᱷᱮᱨᱚᱜᱼᱟ, ᱚᱠᱟ ᱥᱮᱫ ᱠᱚᱢᱟᱜᱼᱟ, ᱩᱱᱤ ᱜᱮ ᱦᱟᱸᱜ ᱮ ᱧᱮᱞ ᱧᱟᱢᱟ᱾ ᱟᱨ ᱩᱱᱤ ᱛᱟᱭᱱᱚᱢ ᱨᱮ ᱚᱠᱚᱭ ᱠᱚ ᱢᱮᱱᱟᱜ ᱠᱚᱣᱟ, ᱩᱱᱤ ᱜᱮ ᱠᱳᱨᱴ ᱜᱮ ᱦᱟᱸᱜ ᱮ ᱚᱰᱟᱨᱟ ᱡᱮ ᱵᱚᱞᱮ ᱩᱱᱠᱩ ᱦᱚᱸ ᱥᱟᱵ ᱠᱚᱯᱮ, ᱴᱷᱤᱠ ᱜᱮᱭᱟ᱾ ᱯᱩᱞᱤᱥ ᱪᱮᱛᱟᱱ ᱨᱮᱦᱚᱸ ᱱᱤᱛᱚᱝ ᱫᱚ ᱢᱤᱫ ᱵᱟᱨ ᱠᱟᱛᱷᱟ ᱵᱚᱱ ᱢᱮᱱ ᱫᱟᱲᱮᱭᱟᱜ ᱜᱮᱭᱟ ᱡᱮ ᱵᱚᱞᱮ ᱟᱵᱚ ᱛᱷᱚᱲᱟ ᱜᱟᱱ ᱵᱚᱱ ᱢᱮᱱ ᱫᱟᱲᱮᱭᱟᱜ ᱜᱮᱭᱟ ᱡᱮ ᱵᱚᱞᱮ ᱩᱱᱤ ᱛᱟᱭᱱᱚᱢ ᱨᱮ ᱚᱠᱚᱭ ᱠᱚ ᱢᱮᱱᱟᱜ ᱠᱚᱣᱟ, ᱩᱱᱠᱩ ᱦᱚᱸ ᱧᱮᱞ ᱠᱚᱯᱮ, ᱥᱟᱵ ᱠᱚᱯᱮ, ᱱᱚᱝᱠᱟ ᱵᱚᱱ ᱢᱮᱱ ᱫᱟᱲᱮᱭᱟᱜᱼᱟ, ᱴᱷᱤᱠ ᱜᱮᱭᱟ᱾ ᱟᱨ ᱡᱟᱦᱟᱸᱭ ᱫᱳᱥᱤ ᱠᱚ ᱥᱟᱵ ᱟᱠᱟᱫᱮᱭᱟ, ᱚᱡᱚᱭ ᱴᱩᱰᱩ, ᱩᱱᱤ ᱢᱟ ᱠᱩᱠᱞᱤ ᱢᱟᱠᱚ ᱠᱩᱠᱞᱤ ᱜᱮ ᱱᱟᱦᱟᱜ, ᱠᱳᱨᱴ ᱨᱮ ᱯᱩᱨᱟᱹ ᱡᱩᱛ ᱢᱚᱛᱚᱱ ᱠᱩᱠᱞᱤ ᱪᱟᱞᱟᱜᱼᱟ᱾ ᱮᱵᱟᱨ ᱩᱱᱤᱭᱟᱜ ᱨᱟᱭ ᱪᱮᱫ ᱦᱤᱡᱩᱜᱼᱟ, ᱚᱱᱟ ᱚᱯᱮᱠᱠᱷᱟ ᱨᱮ ᱱᱤᱛ ᱫᱚᱵᱚᱱ ᱛᱟᱦᱮᱱᱟ᱾ ᱛᱟᱦᱚᱞᱮ ᱠᱷᱟᱱ ᱵᱚᱱ ᱵᱩᱡᱷᱟᱹᱣ ᱫᱟᱲᱮᱭᱟᱜᱼᱟ ᱯᱷᱩᱞ ᱢᱟᱢᱞᱟ ᱪᱮᱫ ᱠᱟᱱᱟ, ᱴᱷᱤᱠ ᱜᱮᱭᱟ᱾ ᱩᱱᱤᱭᱟᱜ ᱡᱟᱦᱟᱸ ᱠᱳᱨᱴ ᱨᱮ ᱵᱤᱪᱟᱹᱨ ᱢᱮᱱᱟᱜᱼᱟ, ᱵᱤᱪᱟᱹᱨ ᱠᱚ ᱨᱟᱠᱟᱵᱮᱭᱟ ᱱᱟᱦᱟᱜ, ᱚᱱᱮ ᱵᱤᱪᱟᱹᱨ ᱵᱟᱠᱷᱨᱟ ᱛᱮᱠᱚ ᱤᱫᱤᱭᱮᱭᱟ, ᱛᱚ ᱚᱸᱰᱮ ᱜᱮ ᱱᱟᱦᱟᱜ ᱡᱚᱛᱚ ᱵᱩᱡᱷᱟᱹᱜᱼᱟ᱾ ᱢᱮᱱ ᱪᱮᱫ ᱠᱟᱱᱟ, ᱚᱠᱚᱭ ᱠᱚ ᱩᱱᱠᱩ ᱩᱱᱤ ᱛᱟᱭᱱᱚᱢ ᱨᱮ ᱚᱠᱚᱭ ᱠᱚ ᱢᱮᱱᱟᱜ ᱠᱚᱣᱟ, ᱥᱮ ᱩᱱᱤ ᱠᱟᱱᱟᱭ ᱥᱮ ᱵᱟᱝ ᱠᱟᱱᱟᱭ, ᱚᱱᱟ ᱦᱚᱸ ᱡᱚᱛᱚ ᱵᱩᱡᱷᱟᱹᱣ ᱪᱟᱵᱟᱜᱼᱟ, ᱴᱷᱤᱠ ᱜᱮᱭᱟ᱾ ᱯᱟᱹᱦᱤᱞ ᱨᱮᱫᱚ ᱩᱱᱤ ᱫᱚ ᱫᱳᱥᱤ ᱫᱚ ᱵᱟᱝᱵᱚᱱ ᱞᱮᱠᱷᱟ ᱦᱟᱛᱟᱲ ᱫᱟᱲᱮᱣᱟᱭᱟ, ᱴᱷᱤᱠ ᱜᱮᱭᱟ᱾ ᱛᱚ ᱟᱨ ᱡᱩᱫᱤ ᱫᱳᱥᱤ ᱵᱟᱭ ᱛᱟᱦᱮᱱ ᱠᱷᱟᱡ, ᱠᱟᱛᱷᱟ ᱯᱮ ᱵᱩᱡᱷᱟᱹᱣ ᱫᱟ, ᱡᱩᱫᱤ ᱫᱳᱥᱤ ᱩᱱᱤ ᱡᱩᱫᱤ ᱵᱟᱝ ᱠᱟᱱᱟ, ᱦᱟᱱᱴᱟᱭ ᱢᱟᱱᱴᱟᱭ ᱯᱩᱞᱤᱥ ᱠᱚ ᱥᱟᱵ ᱟᱹᱜᱩ ᱠᱟᱫᱮᱭᱟ, ᱛᱟᱦᱚᱞᱮ ᱫᱚ ᱢᱤᱫᱴᱮᱡ ᱵᱷᱟᱞᱤ ᱦᱚᱲ ᱥᱟᱡᱟᱭ ᱧᱟᱢ ᱮᱫᱟ ᱟᱹᱣᱲᱤᱱᱟᱜ ᱛᱮ, ᱛᱟᱦᱚᱞᱮ ᱪᱮᱫ ᱯᱷᱟᱭᱫᱟ ᱦᱩᱭ ᱞᱮᱱᱟ? ᱚᱱᱟ ᱦᱚᱸ ᱟᱵᱚᱨᱮᱱ ᱦᱚᱲ ᱜᱮᱠᱚ ᱥᱟᱵ ᱟᱹᱜᱩ ᱠᱟᱫᱮᱭᱟ, ᱚᱱᱟ ᱦᱚᱸ ᱜᱩᱱᱟᱹᱱᱚᱜ ᱦᱩᱭᱩᱜᱼᱟ᱾ ᱛᱚ ᱡᱩᱫᱤ ᱟᱨ ᱫᱳᱥᱤ ᱠᱟᱜ ᱠᱷᱟᱡ, ᱛᱟᱦᱚᱞᱮ ᱩᱱᱤ ᱫᱚ ᱟᱲᱟᱜ ᱫᱚ ᱵᱟᱝ ᱫᱚᱨᱠᱟᱨ᱾ ᱯᱚᱨᱤᱥᱠᱟᱨ ᱠᱟᱛᱷᱟ, ᱥᱟᱱᱛᱟᱲ ᱠᱚᱲᱟ ᱦᱚᱭᱮ ᱡᱩᱫᱤ ᱱᱚᱝᱠᱟᱭ ᱠᱟᱹᱢᱤ ᱠᱟᱜ ᱠᱷᱟᱡ ᱟᱨ ᱡᱩᱫᱤ ᱥᱟᱹᱵᱤᱛ ᱮᱱᱟ ᱠᱳᱨᱴ ᱨᱮ, ᱛᱟᱦᱚᱞᱮ ᱫᱚ ᱩᱱᱤ ᱫᱚ ᱪᱷᱟᱲ ᱟᱲᱟᱜ ᱨᱮᱱᱟᱜ ᱫᱚ ᱠᱳᱱᱳ ᱫᱚᱨᱠᱟᱨ ᱵᱟᱹᱱᱩᱜᱼᱟ᱾ ᱥᱤᱫᱷᱟᱹ ᱯᱟᱹᱥᱤ ᱛᱟᱵᱚᱱ ᱯᱮ, ᱴᱷᱤᱠ ᱜᱮᱭᱟ, ᱥᱤᱫᱷᱟᱹ ᱯᱟᱹᱥᱤ, ᱠᱳᱱᱳ ᱜᱚᱞᱯᱚ ᱵᱟᱹᱱᱩᱜᱼᱟ᱾ ᱤᱧᱟᱹᱜ ᱠᱟᱦᱱᱟ ᱫᱚ ᱱᱚᱣᱟ ᱠᱟᱱᱟ᱾ ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱱᱚᱣᱟ ᱨᱮᱱᱟᱜ ᱨᱤᱯᱞᱟᱭ ᱮᱢ ᱨᱮᱱᱟᱜ ᱤᱧ ᱪᱮᱥᱴᱟᱭ ᱛᱟᱵᱚᱱᱟ᱾ ᱟᱨ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱛᱟᱵᱚᱱᱟ, ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱜᱮ ᱡᱚᱦᱟᱨ᱾